ᱟᱨ ᱢᱤᱫᱴᱟᱝ ᱱᱟᱣᱟ ᱫᱤᱱ, ᱱᱟᱣᱟ ᱵᱞᱚᱜ ᱨᱮ ᱟᱯᱮ ᱥᱟᱱᱟᱢ ᱦᱚᱲ ᱞᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱦᱚᱸ ᱦᱚᱞᱟ ᱞᱮᱠᱟ ᱜᱮ ᱪᱩᱞᱦᱟᱹ ᱵᱩᱴᱟᱹ ᱠᱷᱚᱱᱟᱜ ᱜᱮ ᱟᱵᱚᱱᱟᱜ ᱵᱞᱚᱜ ᱫᱚ ᱥᱴᱟᱨᱴ ᱟᱠᱟᱱ ᱛᱟᱵᱚᱱᱟ᱾ ᱟᱨ ᱱᱤᱛ ᱫᱟᱠᱟ ᱫᱚᱞᱮ ᱤᱥᱤᱱ ᱦᱩᱭ ᱟᱠᱟᱫᱟ, ᱫᱟᱹᱞ ᱞᱮ ᱪᱚᱸᱫᱟ ᱟᱠᱟᱫᱟ᱾ ᱟᱨ ᱵᱤᱴᱤ ᱫᱚ ᱪᱮᱫ ᱮᱢ ᱡᱚᱢ ᱮᱫᱟ? ᱨᱳᱞ᱾ ᱦᱮᱸ, ᱨᱳᱞ ᱮ ᱡᱚᱢ ᱮᱫᱟᱭ ᱥᱮᱛᱟᱜ ᱯᱟᱭᱟᱨ ᱨᱮ᱾ ᱟᱨ ᱱᱚᱣᱟ ᱫᱷᱟᱨᱮ ᱫᱚ ᱫᱟᱹᱞ ᱠᱟᱹᱴᱤᱡ ᱫᱷᱩᱣᱟᱹ ᱫᱷᱩᱣᱟᱹ ᱥᱮᱸᱜᱮᱞ ᱠᱚ ᱡᱩᱞᱩᱜ ᱠᱟᱱᱟ᱾ ᱟᱨ ᱛᱮᱦᱮᱧ ᱫᱚ ᱦᱟᱸᱜ ᱯᱮᱲᱟ ᱴᱷᱮᱱ ᱪᱮᱫ ᱵᱚᱱ ᱪᱟᱞᱟᱜᱼᱟ ᱥᱮ ᱛᱮᱦᱮᱧ ᱫᱚ ᱵᱟᱝ? ᱛᱮᱦᱮᱧ ᱜᱮᱞᱮ ᱪᱟᱞᱟᱜᱼᱟ ᱯᱮᱲᱟ ᱴᱷᱮᱱ᱾ ᱯᱮᱲᱟ ᱴᱷᱮᱱ ᱵᱚᱞᱛᱮ ᱱᱟᱹᱭᱦᱟᱨ ᱞᱮ ᱪᱟᱞᱟᱜᱼᱟ᱾ ᱱᱟᱹᱭᱦᱟᱨ ᱫᱚ ᱤᱧᱟᱹᱜ ᱟᱨᱠᱤ᱾ ᱟᱨ ᱪᱮᱞᱮ ᱵᱚᱸᱜᱟᱜ ᱠᱟᱱᱟ ᱠᱚ ᱥᱮ ᱪᱤᱠᱟᱹᱜ ᱟᱠᱚ, ᱦᱟᱱᱮ ᱢᱤᱫ ᱫᱤᱱ ᱠᱚ ᱦᱮᱡ ᱞᱮᱱᱟ ᱠᱚ᱾ ᱵᱚᱸᱜᱟᱜ ᱟᱠᱚ ᱵᱟᱝ? ᱦᱟᱱᱮ ᱢᱤᱫ ᱫᱤᱱ ᱵᱚᱸᱜᱟᱜ ᱟᱠᱚ᱾ ᱟᱫᱚ ᱢᱟᱹᱱᱢᱤ ᱠᱟᱛᱮ ᱛᱟᱦᱮᱸ ᱵᱟᱝ ᱥᱟᱱᱟᱭᱮᱫ ᱠᱚᱣᱟ᱾ ᱥᱚᱨᱟᱥᱚᱨᱤ ᱟᱫᱚ ᱠᱚ ᱵᱚᱸᱜᱟᱜᱼᱟ ᱵᱟᱝ? ᱥᱚᱨᱟᱥᱚᱨᱤ ᱠᱚ ᱵᱚᱸᱜᱟᱜ ᱟᱠᱚ᱾ ᱟᱫᱚ ᱛᱳᱲᱮ ᱥᱩᱛᱟᱹᱢ ᱛᱮ ᱦᱟᱸᱜ ᱨᱚᱯᱚᱲ ᱦᱩᱭᱩᱜᱼᱟ ᱩᱱᱠᱩ ᱥᱟᱞᱟᱜ ᱫᱚ, ᱥᱮ ᱪᱮᱫ ᱮᱢ ᱞᱟᱹᱭᱟ ᱢᱚᱱᱟ? ᱟᱨ ᱠᱤᱪᱷᱩ ᱥᱟᱠᱟᱢ ᱠᱚ ᱤᱫᱤ ᱠᱚ ᱞᱟᱹᱭ ᱟᱠᱟᱫ ᱞᱮᱭᱟ ᱦᱟᱸᱜ ᱠᱷᱟᱡ, ᱚᱱᱟ ᱠᱚᱞᱮ ᱟᱹᱜᱩᱭᱟ᱾ ᱥᱟᱠᱟᱢ ᱦᱮᱴᱮᱡ ᱠᱚ ᱪᱟᱣ ᱠᱟᱛᱮ, ᱫᱟᱹᱛᱟᱹᱱᱤ ᱠᱚ ᱠᱟᱹᱴᱤᱡ ᱵᱟᱨᱭᱟ ᱜᱟᱱ᱾ ᱟᱨ ᱵᱟᱵᱟ ᱪᱩᱨᱠᱟᱹ ᱫᱚ ᱦᱟᱱᱟ ᱫᱷᱟᱨᱮ ᱠᱷᱚᱱᱟᱜ ᱠᱚᱭᱚᱜ ᱮᱫ ᱛᱟᱵᱚᱱᱟᱭ, ᱞᱟᱡᱟᱣ ᱞᱟᱡᱟᱣ᱾ ᱱᱟᱛᱮ ᱦᱤᱡᱩᱜ ᱢᱮ᱾ ᱥᱟᱭᱠᱮᱞ ᱫᱟᱱᱟᱝ ᱨᱮ ᱢᱮᱱᱟᱭᱟ, ᱞᱟᱡᱟᱣ ᱠᱟᱱᱟᱭ᱾ ᱱᱟᱛᱮ ᱦᱤᱡᱩᱜ ᱢᱮ᱾ ᱱᱤᱛᱚᱜ ᱫᱚ ᱯᱩᱨᱟᱹ ᱵᱤᱨ ᱛᱮᱜᱮ ᱞᱮ ᱦᱮᱡ ᱩᱛᱟᱹᱨ ᱟᱠᱟᱱᱟ᱾ ᱟᱨ ᱵᱤᱨ ᱨᱮᱫᱚ ᱥᱟᱠᱟᱢ ᱠᱚᱫᱚ ᱦᱟᱸᱜ ᱵᱟᱹᱱᱩᱜ ᱜᱮᱭᱟ, ᱵᱟᱝ ᱧᱮᱞᱚᱜ ᱠᱟᱱᱟ᱾ ᱱᱚᱜᱼᱚᱭ ᱢᱤᱫ ᱵᱟᱨ ᱦᱟᱸᱰᱮ ᱱᱟᱰᱮ ᱥᱟᱠᱟᱢ ᱠᱟᱱᱟ, ᱚᱱᱟ ᱠᱷᱚᱱᱟᱜ ᱢᱤᱫ ᱵᱟᱨ ᱛᱩᱞᱟᱹᱣ ᱤᱫᱤ ᱦᱩᱭᱩᱜᱼᱟ᱾ ᱛᱩᱞᱟᱹᱣ ᱤᱫᱤ ᱯᱚᱨᱮ ᱦᱟᱸᱜ ᱠᱷᱟᱡ ᱞᱮ ᱤᱫᱤᱭᱟᱞᱮ᱾ ᱟᱨ ᱱᱩᱠᱩ ᱞᱮ ᱦᱮᱡ ᱩᱛᱟᱹᱨ ᱟᱠᱟᱱᱟ, ᱵᱤᱴᱤ ᱦᱚᱸᱭ ᱦᱮᱡ ᱟᱠᱟᱱᱟ, ᱟᱞᱮ ᱯᱮ ᱦᱚᱲ ᱜᱮᱞᱮ ᱦᱮᱡ ᱩᱛᱟᱹᱨ ᱟᱠᱟᱱᱟᱞᱮ ᱵᱤᱨ ᱛᱮ᱾ ᱦᱮᱸ ᱥᱮ? ᱟᱫᱚ ᱢᱟᱢᱟ ᱜᱷᱚᱨ ᱞᱮ ᱪᱟᱜᱼᱟ᱾ ᱟᱫᱚ ᱢᱟᱢᱟ ᱜᱷᱚᱨ ᱞᱮ ᱪᱟᱜ ᱞᱟᱹᱜᱤᱫ᱾ ᱟᱨ ᱡᱟᱦᱟᱸ ᱫᱤᱥᱚᱢ ᱵᱤᱴᱤᱭᱟᱜ ᱢᱟᱢᱟ ᱜᱷᱚᱨ ᱛᱟᱭ, ᱚᱱᱟ ᱫᱤᱥᱚᱢ ᱨᱮᱫᱚ ᱦᱟᱸᱜ ᱠᱷᱟᱡ ᱥᱟᱨᱡᱚᱢ ᱥᱟᱠᱟᱢ ᱫᱚ ᱵᱟᱝ ᱧᱟᱢᱚᱜᱼᱟ, ᱢᱟᱱᱮ ᱥᱚᱦᱚᱨ ᱵᱟᱡᱟᱨ ᱧᱚᱜ ᱜᱮᱭᱟ ᱵᱟᱝ? ᱴᱟᱣᱩᱱ ᱮᱞᱟᱠᱟ ᱴᱟᱭᱤᱯ ᱧᱚᱜ ᱜᱮᱭᱟ᱾ ᱟᱫᱚ ᱥᱟᱠᱟᱢ ᱠᱚᱫᱚ ᱟᱫᱚ ᱠᱚ ᱞᱟᱹᱭ ᱞᱮᱫ ᱛᱟᱦᱮᱸᱫ, ᱛᱟᱦᱚᱞᱮ ᱥᱟᱠᱟᱢ ᱠᱟᱹᱴᱤᱡ ᱟᱯᱮ ᱫᱚ ᱚᱱᱟ ᱫᱷᱟᱨᱮ ᱵᱤᱨ ᱢᱮᱱᱟᱜᱼᱟ, ᱟᱨ ᱥᱟᱠᱟᱢ ᱠᱚᱫᱚ ᱟᱹᱜᱩᱣᱟᱞᱮ ᱯᱮ᱾ ᱟᱫᱚ ᱥᱟᱠᱟᱢ ᱨᱮᱱᱟᱜ ᱚᱵᱚᱥᱛᱟ ᱡᱟ ᱧᱮᱞᱚᱜ ᱠᱟᱱᱟ ᱥᱮ ᱵᱟᱝ, ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱟᱠᱟᱢ ᱫᱚ ᱵᱟᱝ ᱥᱟᱠᱟᱢ ᱟᱠᱟᱱᱟ ᱯᱩᱨᱟᱹᱴᱟ ᱫᱚ᱾ ᱛᱟᱣ ᱱᱚᱰᱮ ᱠᱷᱚᱱᱟᱜ ᱜᱮ ᱢᱤᱫ ᱵᱟᱨ, ᱢᱤᱫ ᱵᱟᱨ ᱚᱱᱟ ᱦᱟᱲᱟᱢ ᱥᱟᱠᱟᱢ ᱠᱚ, ᱵᱟᱞᱮ ᱥᱟᱠᱟᱢ ᱠᱚ ᱢᱮᱥᱟᱢᱤᱥᱤ ᱠᱟᱛᱮᱫ ᱤᱫᱤᱭᱟᱠᱚ ᱦᱩᱭᱩᱜᱼᱟ᱾ ᱟᱨ ᱟᱞᱮ ᱥᱟᱠᱟᱢ ᱠᱚ᱾ ᱪᱚᱞᱚ ᱛᱟᱦᱚᱞᱮ ᱥᱟᱠᱟᱢ ᱦᱮᱴᱮᱡ ᱟᱠᱚ ᱜᱮᱵᱚᱱ᱾ ᱥᱟᱠᱟᱢ ᱤᱧ ᱛᱤᱭᱳᱜ ᱮᱫᱟ, ᱱᱚᱜᱼᱚᱭ ᱫᱮᱡ ᱟᱠᱟᱱᱟᱹᱧ᱾ ᱦᱟᱲᱟᱢ ᱟᱠᱟᱱᱟ ᱥᱟᱠᱟᱢ ᱫᱚ, ᱫᱚᱢᱮ ᱫᱚ ᱵᱟᱹᱱᱩᱜᱼᱟ, ᱱᱚᱣᱟ ᱠᱷᱚᱱ ᱜᱮ ᱠᱟᱹᱴᱤᱡ ᱵᱟᱪᱷᱟᱣ ᱦᱩᱭᱩᱜᱼᱟ᱾ ᱥᱤᱥᱤᱨ ᱡᱚᱨᱚᱜ ᱠᱟᱱ ᱫᱚ᱾ ᱦᱮᱸ? ᱥᱤᱥᱤᱨ᱾ ᱥᱤᱥᱤᱨ ᱡᱚᱨᱚᱜ ᱠᱟᱱᱟ? ᱦᱮᱸ᱾ ᱞᱟᱦᱟ ᱛᱮᱱᱟᱜ ᱥᱟᱠᱟᱢ ᱠᱟᱱᱟ ᱱᱚᱣᱟ ᱠᱚᱫᱚ᱾ ᱟᱫᱚ ᱦᱚᱞᱟᱱᱟᱜ ᱥᱟᱠᱟᱢ ᱠᱟᱱᱟ᱾ ᱦᱮᱸ, ᱦᱚᱞᱟᱱᱟᱜ ᱥᱟᱠᱟᱢ ᱫᱚ ᱪᱮᱫ? ᱢᱟᱨᱮ ᱥᱟᱠᱟᱢ ᱠᱟᱱᱟ, ᱦᱚᱞᱟᱱᱟᱜ ᱥᱟᱠᱟᱢ ᱫᱚ ᱵᱟᱝ᱾ ᱱᱤᱱᱟᱹᱜ ᱜᱟᱱ ᱞᱮ ᱡᱟᱣᱨᱟ ᱟᱠᱟᱫᱟ᱾ ᱱᱚᱜᱼᱚᱭ ᱱᱩᱱᱟᱹᱜ ᱜᱟᱱ ᱢᱤᱫ ᱴᱷᱮᱱ ᱟᱫᱚ ᱦᱮᱴᱮᱡ ᱡᱟᱣᱨᱟ ᱦᱩᱭᱩᱜᱼᱟ᱾ ᱥᱟᱠᱟᱢ ᱫᱚ ᱦᱟᱸᱜ ᱵᱟᱹᱱᱩᱜᱼᱟ ᱮᱠᱷᱚᱱᱳ ᱥᱟᱠᱟᱢ, ᱱᱚᱣᱟ ᱪᱟᱹᱛ ᱵᱟᱹᱭᱥᱟᱹᱠᱷ ᱞᱟᱜᱟᱣ ᱜᱚᱫᱚᱜᱼᱟ ᱱᱟᱣᱟ ᱥᱟᱠᱟᱢ ᱦᱮᱡ ᱛᱮ᱾ ᱱᱮᱜᱼᱮ ᱠᱟᱹᱴᱤᱡ ᱠᱟᱹᱴᱤᱡ ᱯᱚᱝ ᱠᱟᱱᱟ᱾ ᱢᱟ ᱛᱟᱠᱚ ᱴᱷᱮᱱ ᱤᱫᱤ ᱢᱟ᱾ ᱟᱨ ᱱᱩᱭ ᱫᱚᱢᱮ ᱨᱟᱹᱥᱠᱟᱹ ᱠᱟᱱᱟ ᱢᱟᱢᱟ ᱛᱟᱠᱚ ᱴᱷᱮᱱ, ᱢᱟᱢᱟ ᱛᱟᱠᱚ ᱴᱷᱮᱱ᱾ ᱵᱟᱠᱷᱟᱱ ᱵᱟᱵᱚᱱ ᱪᱟᱞᱟᱜᱼᱟ, ᱦᱮᱸ? ᱦᱮᱸ᱾ ᱱᱟᱣᱟ ᱫᱷᱟᱨᱮ ᱦᱤᱡᱩᱜ ᱢᱮ, ᱱᱟᱣᱟ ᱫᱷᱟᱨᱮ ᱦᱤᱡᱩᱜ ᱢᱮ᱾ ᱪᱟᱞᱟᱜ ᱟᱵᱚᱱ ᱢᱟᱢᱟ ᱛᱟᱠᱚ ᱴᱷᱮᱱ ᱢᱟ, ᱟᱢ, ᱤᱧ᱾ ᱵᱟᱵᱚᱱ ᱪᱟᱞᱟᱜᱼᱟ ᱥᱮ ᱪᱟᱞᱟᱜ ᱟᱵᱚᱱ? ᱪᱟᱞᱟᱜ ᱟᱵᱚᱱ᱾ ᱦᱮᱸ? ᱪᱟᱞᱟᱜ ᱟᱵᱚᱱ᱾ ᱪᱟᱞᱟᱜ ᱟᱵᱚᱱ? ᱦᱮᱸ᱾ ᱵᱟᱠᱷᱟᱱ ᱟᱹᱞᱤᱧ ᱫᱚᱞᱤᱧ ᱪᱟᱞᱟᱜᱼᱟ, ᱟᱢ ᱫᱚ ᱛᱟᱦᱮᱱ ᱢᱮ᱾ ᱵᱟᱝ᱾ ᱦᱮᱸ? ᱵᱟᱝ᱾ ᱢᱮᱱ, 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 ᱞᱮᱵᱮᱫ ᱮᱫᱟᱢ ᱥᱟᱠᱟᱢ ᱞᱮᱵᱮᱫ᱾ ᱟᱨ ᱩᱱᱟᱹᱜ ᱜᱟᱱ ᱞᱮ ᱦᱮᱴᱮᱡ ᱡᱟᱣᱨᱟ ᱟᱠᱟᱫᱟ᱾ ᱟᱨ ᱵᱤᱨ ᱨᱮᱫᱚ ᱥᱟᱦᱟᱱ ᱥᱟᱠᱟᱢ ᱞᱟᱹᱜᱤᱫ ᱟᱹᱰᱤ ᱜᱟᱱ ᱦᱚᱲ ᱠᱚ ᱦᱤᱡᱩᱜ ᱥᱮᱱᱚᱜ ᱠᱟᱱᱟ ᱠᱚ᱾ ᱩᱱᱠᱩ ᱦᱟᱱᱛᱮ ᱠᱤᱪᱷᱩ ᱠᱚ ᱪᱟᱞᱟᱣ ᱮᱱᱟ, ᱧᱮᱧᱟᱢ ᱫᱟᱲᱮᱭᱟᱠᱚ ᱠᱟᱱᱟ ᱯᱮ ᱥᱮ ᱵᱟᱝ? ᱦᱟᱹᱱᱠᱩ ᱦᱟᱱᱛᱮ ᱠᱚᱭᱚᱜ ᱠᱚᱯᱮ, ᱩᱱᱠᱩ ᱦᱟᱱᱛᱮ ᱠᱚ ᱪᱟᱞᱟᱣ ᱤᱫᱤᱭᱮᱱᱟ᱾ ᱟᱨ ᱯᱟᱞᱟ ᱠᱚ ᱥᱟᱦᱟᱱ ᱞᱟᱹᱜᱤᱫ ᱟᱹᱜᱩ ᱠᱚ, ᱛᱟᱨᱯᱚᱨ ᱦᱮᱱᱛᱮᱱ ᱥᱟᱦᱟᱱ, ᱛᱮᱦᱮᱧ ᱥᱟᱦᱟᱱ ᱜᱮᱠᱚ ᱤᱫᱤᱭᱮᱫᱟ, ᱥᱟᱦᱟᱱ ᱠᱚ ᱯᱟᱞᱟ ᱠᱚ ᱤᱫᱤ ᱞᱟᱹᱜᱤᱫᱚᱜ ᱠᱟᱱᱟ ᱩᱱᱠᱩ ᱦᱟᱱᱛᱮ ᱠᱷᱚᱱᱟᱜ᱾ ᱟᱨ ᱟᱞᱮ ᱫᱚ ᱱᱚᱛᱮ ᱠᱷᱚᱱᱟᱜ ᱞᱮ ᱦᱮᱡ ᱟᱠᱟᱱᱟ, ᱱᱮ ᱦᱟᱱᱛᱮ ᱠᱷᱚᱱᱟᱜ ᱞᱮ ᱦᱮᱡ ᱟᱠᱟᱱᱟ, ᱱᱮ ᱦᱟᱱᱛᱮ ᱠᱷᱚᱱᱟᱜ ᱞᱮ ᱦᱮᱡ ᱟᱠᱟᱱᱟ ᱟᱞᱮ ᱫᱚ᱾ ᱟᱨ ᱵᱤᱴᱤ ᱛᱟᱹᱠᱤᱱ ᱫᱚ ᱱᱟᱜᱼᱟ ᱱᱚᱣᱟ ᱫᱷᱟᱨᱮ ᱢᱮᱱᱟᱜ ᱠᱤᱱᱟ, ᱦᱟᱹᱱᱤ ᱵᱤᱴᱤ ᱫᱚ ᱦᱟᱱᱟ ᱥᱟᱭᱠᱮᱞ ᱨᱮ ᱜᱟᱢᱪᱷᱟᱭ ᱩᱰᱩᱠ ᱫᱟᱭ, ᱟᱨ ᱦᱟᱹᱱᱤ ᱫᱚ ᱥᱟᱠᱟᱢᱮ ᱤᱫᱤᱭᱮᱫ ᱛᱟᱵᱚᱱᱟᱭ, ᱦᱮᱴᱮᱡ ᱡᱟᱣᱨᱟᱭᱮᱫᱟᱭ ᱪᱮᱛᱟᱱ ᱨᱮ ᱰᱟᱹᱨ ᱰᱟᱹᱨ ᱠᱚᱧ ᱯᱮᱴᱮᱡ ᱠᱟᱣᱫᱮᱭᱟ, ᱚᱱᱟ ᱠᱚ ᱦᱮᱴᱮᱡ ᱡᱟᱣᱨᱟ ᱠᱟᱛᱮ ᱞᱮ ᱥᱟᱢᱴᱟᱣ ᱛᱮ, ᱟᱨ ᱛᱤᱱᱟᱹᱜ ᱜᱟᱱ ᱥᱟᱠᱟᱢ ᱢᱟ ᱵᱟᱹᱱᱩᱜᱼᱟ, ᱵᱟᱹᱱᱩᱜ ᱞᱮᱠᱟᱜᱮ᱾ ᱱᱟᱣᱟ ᱥᱟᱠᱟᱢ ᱥᱟᱜᱮᱱ ᱟᱠᱟᱱᱟ ᱥᱮ ᱫᱮᱨᱤᱜᱼᱟ ᱵᱟᱝ? ᱱᱚᱣᱟ ᱪᱟᱹᱛ ᱵᱟᱹᱭᱥᱟᱹᱠᱷ ᱠᱟᱱᱟ᱾ ᱟᱫᱚ ᱱᱚᱣᱟ ᱵᱤᱨ ᱨᱮᱫᱚ ᱦᱟᱸᱜ ᱠᱷᱟᱡ ᱦᱟᱹᱛᱤ ᱠᱚᱫᱚ ᱵᱟᱹᱱᱩᱜ ᱠᱚᱣᱟ ᱴᱳᱴᱟᱞᱤ᱾ ᱢᱟᱡᱷᱮ ᱢᱟᱡᱷᱮ ᱫᱚᱠᱚ ᱦᱤᱡᱩᱜ ᱜᱮᱭᱟ ᱠᱚ, ᱟᱹᱰᱤ ᱠᱚᱢᱮᱨ ᱢᱚᱫᱽᱫᱷᱮ ᱠᱚ ᱦᱤᱡᱩᱜ ᱜᱮᱭᱟ ᱠᱚ, ᱦᱮᱸ ᱵᱟᱝ ᱵᱤᱴᱤ? ᱥᱮ ᱵᱟᱢ ᱧᱮᱞ ᱟᱠᱟᱫ ᱠᱚᱣᱟ ᱟᱢ ᱫᱚ? ᱦᱮᱸ? ᱟᱢ ᱦᱚᱸᱢ ᱧᱮᱞ ᱟᱠᱟᱫ ᱠᱚᱣᱟ, ᱟᱞᱮ ᱜᱮ ᱵᱟᱞᱮ ᱧᱮᱞ ᱟᱠᱟᱫ ᱠᱚᱣᱟ᱾ ᱜᱟᱯᱟ ᱱᱚᱰᱮ ᱦᱟᱹᱛᱤ ᱠᱚ ᱦᱤᱡᱩᱜᱼᱟ᱾ ᱜᱟᱯᱟ ᱠᱚ ᱦᱤᱡᱩᱜᱼᱟ ᱞᱟᱹᱭ ᱠᱟᱫᱟ᱾ ᱟᱢ ᱫᱚ ᱪᱤᱠᱟᱹᱛᱮᱢ ᱵᱟᱲᱟᱭ ᱠᱮᱫᱟ ᱠᱷᱚᱵᱚᱨ? ᱴᱷᱤᱠ ᱜᱮᱭᱟ, ᱱᱚᱣᱟ ᱵᱚᱱ ᱤᱭᱟᱹ ᱞᱟᱹᱜᱤᱫ᱾ ᱱᱤᱱᱟᱹᱜ ᱜᱟᱱ ᱞᱮ ᱦᱮᱴᱮᱡ ᱡᱟᱣᱨᱟ ᱠᱮᱫᱟ ᱞᱮ, ᱦᱚᱸᱜᱼᱚᱭ ᱱᱩᱱᱟᱹᱜ ᱜᱟᱱ ᱞᱮ ᱦᱮᱴᱮᱡ ᱡᱟᱣᱨᱟ ᱠᱮᱫᱟ᱾ ᱱᱚᱣᱟ ᱠᱚᱫᱚ ᱟᱫᱚ ᱢᱤᱫᱴᱟᱝ ᱢᱤᱫᱴᱟᱝ ᱥᱟᱢᱴᱟᱣ ᱦᱩᱭᱩᱜᱼᱟ, ᱥᱟᱢᱴᱟᱣ ᱠᱟᱛᱮ ᱢᱤᱫᱴᱟᱝ ᱵᱷᱟᱱᱰᱤᱞ ᱦᱩᱭᱩᱜᱼᱟ᱾ ᱪᱮᱫ ᱠᱚ ᱞᱟᱹᱭᱟ ᱚᱱᱟ ᱫᱚ, ᱵᱷᱟᱱᱰᱤᱞ ᱫᱚ? ᱵᱤᱸᱰᱟᱹ ᱥᱮ ᱪᱮᱫ? ᱵᱤᱸᱰᱟᱹ᱾ ᱱᱩᱭ ᱦᱚᱸ ᱵᱟᱭ ᱵᱟᱲᱟᱭᱟ, ᱱᱩᱭ ᱦᱚᱸ ᱵᱟᱡᱟᱨ ᱫᱤᱥᱚᱢ ᱠᱩᱲᱤ ᱜᱮ ᱠᱟᱱᱟᱭ᱾ ᱤᱧ ᱫᱚ ᱡᱚᱝᱞᱟ ᱫᱤᱥᱚᱢ ᱠᱚᱲᱟ᱾ ᱟᱢ ᱵᱟᱹᱧ ᱵᱟᱲᱟᱭᱟ, ᱟᱢ ᱦᱚᱸᱛᱚ ᱵᱟᱢ ᱵᱟᱲᱟᱭᱟ ᱛᱟᱦᱮᱸᱫ᱾ ᱤᱧ ᱫᱚ ᱥᱟᱠᱟᱢ, ᱤᱧ ᱫᱚ ᱛᱷᱚᱲᱤ ᱥᱟᱠᱟᱢᱤᱧ ᱦᱮᱴᱮᱡ ᱟᱠᱟᱫ ᱛᱤᱧᱟᱹ᱾ ᱱᱚᱜᱼᱚᱭ ᱟᱢ ᱟᱛᱮᱫ ᱜᱮ ᱥᱟᱠᱟᱢ ᱮᱢ ᱦᱮᱴᱮᱡ ᱦᱚᱪᱚ ᱠᱤᱫᱤᱧᱟ, ᱵᱟᱠᱷᱟᱱ ᱫᱚ ᱛᱟᱹᱨᱞᱩᱠ ᱡᱟᱝ ᱛᱮᱫ ᱤᱧ ᱦᱮᱴᱮᱡ ᱠᱮᱭᱟ᱾ ᱛᱚᱞ ᱢᱮᱥᱮ ᱢᱤᱫᱴᱷᱮᱱ ᱤᱭᱟᱹ ᱠᱟᱛᱮ ᱛᱚᱞ, ᱟᱹᱰᱤ ᱢᱤᱫ ᱪᱮᱦᱨᱟ ᱥᱟᱢᱴᱟᱜᱼᱟ ᱱᱚᱣᱟ ᱞᱟᱲ ᱠᱟᱛᱮ᱾ ᱟᱢ ᱱᱚᱝᱠᱟ ᱥᱟᱢᱴᱟᱣ ᱡᱟᱣᱨᱟ ᱞᱮᱢ᱾ ᱢᱟ ᱢᱟᱱᱟ, ᱥᱟᱢᱴᱟᱣ ᱛᱟᱵᱚᱱ ᱢᱮ, ᱢᱟ, ᱫᱟᱹᱲ ᱟᱵᱚᱱ᱾ ᱟᱢ ᱵᱩᱡᱟᱢ ᱥᱟᱢᱴᱟᱣ ᱠᱚ? ᱢᱟ, ᱵᱩᱡᱟᱭ ᱡᱚᱠᱷᱚᱱᱮ ᱞᱟᱹᱭ ᱫᱟᱭ᱾ ᱚᱱᱠᱟ ᱥᱟᱢᱴᱟᱣ ᱫᱚ ᱢᱤᱫᱴᱷᱮᱱ ᱤᱭᱟᱹ ᱦᱩᱭᱩᱜᱼᱟ, ᱞᱟᱲᱟᱹᱧ᱾ ᱱᱚᱣᱟᱴᱟᱜ ᱞᱟᱲ᱾ ᱤᱧ ᱫᱩᱧ ᱞᱟᱲ ᱞᱮ ᱛᱟᱵᱚᱱ ᱜᱮ, ᱱᱚᱜᱼᱚ ᱱᱚᱝᱠᱟ ᱠᱚ ᱞᱟᱲᱟ᱾ ᱞᱟᱲ ᱥᱟᱠᱚᱢ ᱫᱷᱩᱨᱤ ᱥᱤᱸᱫᱩᱨ, ᱱᱚᱣᱟ ᱛᱮᱜᱮ ᱵᱟᱝ ᱪᱚ ᱚᱱᱠᱟ ᱠᱚ ᱤᱭᱟᱹ ᱪᱮ, ᱤᱭᱟᱹ ᱠᱚ ᱥᱮ ᱠᱚ ᱪᱤᱠᱟᱹ ᱠᱚᱜᱼᱟ ᱠᱚ᱾ ᱢᱮᱱ, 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 ᱚᱱᱛᱮ ᱧᱮᱞ ᱦᱚᱪᱚ ᱟᱠᱚ ᱢᱮᱥᱮ, ᱚᱱᱟ ᱞᱟᱲ ᱵᱟᱠᱚ ᱧᱮᱞ ᱠᱟᱜᱼᱟ, ᱚᱱᱟ ᱟᱹᱰᱤ ᱡᱟᱭᱜᱟ ᱠᱚᱨᱮ ᱫᱚ, ᱵᱤᱨ ᱫᱤᱥᱚᱢ ᱠᱚᱨᱮ ᱫᱚᱠᱚ ᱵᱟᱲᱟᱭᱟᱠᱚ ᱞᱟᱲ ᱪᱮᱫ ᱠᱟᱱᱟ, ᱞᱟᱲ ᱜᱮᱠᱚ ᱞᱟᱹᱭᱟ᱾ ᱟᱞᱮ ᱱᱚᱛᱮ ᱫᱚ ᱞᱟᱲ ᱜᱮᱠᱚ ᱞᱟᱹᱭᱟ ᱠᱚ, ᱱᱚᱜᱼᱚ ᱱᱚᱝᱠᱟ ᱪᱚᱠᱞᱟᱜ ᱛᱮᱫ ᱠᱚ ᱪᱷᱟᱲᱟᱣᱟ, ᱪᱚᱠᱞᱟᱜ ᱛᱮᱫ ᱪᱷᱟᱲᱟᱣ ᱠᱟᱛᱮ ᱱᱚᱣᱟ ᱛᱮᱜᱮ ᱠᱚ ᱛᱚᱞᱟ᱾ ᱱᱚᱜᱼᱚᱭ ᱟᱹᱰᱤ ᱟᱹᱰᱤ ᱯᱚᱨᱤᱥᱠᱟᱨᱤᱧ ᱪᱷᱟᱲᱟᱣ ᱠᱮᱫ ᱛᱟᱵᱚᱱᱟ, ᱠᱟᱹᱴᱤᱡ ᱠᱟᱹᱴᱤᱡ ᱫᱚ ᱵᱟᱲᱟᱭ ᱢᱮᱱᱟᱜ ᱛᱤᱧᱟᱹ᱾ ᱱᱚᱜᱼᱚᱭ ᱱᱚᱣᱟ ᱫᱚ ᱢᱤᱫᱴᱟᱝ ᱵᱟᱵᱮᱨ ᱞᱮᱠᱟᱭ ᱠᱟᱹᱢᱤᱭᱟᱭ, ᱵᱟᱵᱮᱨ ᱵᱟᱝ ᱛᱟᱦᱮᱸ ᱨᱮᱫᱚ ᱱᱚᱣᱟ ᱫᱚ ᱟᱫᱚ ᱵᱟᱵᱮᱨ ᱞᱮᱠᱟᱭ ᱠᱟᱹᱢᱤᱭᱟ᱾ ᱟᱫᱚ ᱚᱱᱟ ᱫᱚ ᱵᱷᱟᱱᱰᱤᱞ ᱵᱷᱟᱱᱰᱤᱞ ᱛᱚᱞ ᱜᱟᱱᱚᱜᱼᱟ ᱤᱱᱟᱹ ᱠᱷᱟᱱ᱾ ᱢᱤᱫᱴᱟᱝ ᱛᱮᱜᱮ ᱦᱩᱭᱩᱜᱼᱟ, ᱢᱤᱫᱴᱷᱮᱱ ᱡᱟᱣᱨᱟᱭ ᱢᱮ᱾ ᱦᱟᱱᱮ, ᱢᱤᱫᱴᱷᱮᱱ ᱡᱟᱣᱨᱟᱭ ᱢᱮ᱾ ᱚᱱᱠᱟ ᱵᱷᱟᱱᱰᱤᱞ ᱵᱷᱟᱱᱰᱤᱞ ᱥᱟᱵ ᱠᱟᱛᱮᱫ ᱱᱚᱣᱟ ᱫᱚ ᱢᱤᱫᱴᱷᱮᱱ ᱛᱚᱞ ᱦᱩᱭᱩᱜᱼᱟ᱾ ᱢᱤᱫᱴᱷᱮᱱ ᱛᱚᱞ ᱦᱩᱭᱩᱜᱼᱟ᱾ ᱢᱮᱱ, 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 ᱚᱪᱚᱜ ᱢᱮ, ᱚᱪᱚᱜ ᱢᱮ᱾ ᱱᱚᱣᱟ ᱠᱚ ᱛᱚᱞ ᱠᱟᱛᱮ᱾ ᱠᱮᱴᱮᱡ ᱧᱚᱜ ᱛᱚᱞ᱾ ᱦᱚᱸᱜᱼᱚ ᱱᱚᱝᱠᱟᱧ ᱛᱚᱞ ᱠᱮᱫ ᱛᱟᱵᱚᱱᱟᱞᱮ᱾ ᱦᱚᱸ, ᱱᱚᱣᱟ ᱫᱚᱞᱮ ᱵᱷᱟᱱᱰᱤᱞ ᱠᱮᱫᱟᱞᱮ᱾ ᱢᱟᱱᱮ ᱩᱱᱟᱹᱜ ᱜᱟᱱ ᱥᱟᱠᱟᱢ ᱪᱷᱤᱛᱤᱭᱟᱹᱣ ᱵᱷᱟᱵᱽ ᱛᱟᱦᱮᱸ ᱞᱮᱱᱠᱷᱟᱱ ᱦᱚᱭᱛᱳ ᱤᱭᱟᱹ ᱠᱚᱜᱼᱟ, ᱢᱟᱱᱮ ᱚᱪᱚᱜ ᱢᱟᱛᱚᱢ ᱫᱟᱱᱟᱝ ᱮᱫ ᱫᱚ᱾ ᱮᱱᱛᱮ ᱦᱚᱸᱜᱼᱚ ᱱᱚᱣᱟ ᱩᱱᱟᱹᱜ ᱜᱟᱱ ᱥᱟᱠᱟᱢ ᱛᱟᱦᱮᱸ ᱞᱮᱱᱠᱷᱟᱱ ᱱᱚᱣᱟ ᱵᱮᱜᱽ ᱫᱚ ᱯᱮᱨᱮᱡ ᱠᱚᱜᱼᱟᱭ᱾ ᱟᱫᱚ ᱱᱚᱣᱟ ᱫᱚ ᱢᱤᱫᱴᱟᱝ ᱥᱟᱢᱴᱟᱣ ᱥᱟᱺᱦᱤᱡ ᱛᱮ ᱛᱟᱦᱮᱸᱭᱮᱱᱟ᱾ ᱱᱚᱣᱟ ᱠᱚᱫᱚ ᱡᱷᱚᱛᱚ ᱞᱮ ᱠᱩᱲᱟᱹᱣ ᱠᱮᱫᱟ᱾ ᱟᱫᱚ ᱱᱤᱛᱚᱜ ᱫᱚ ᱚᱲᱟᱜ ᱥᱮᱫ ᱵᱚᱱ ᱪᱟᱞᱟᱜ ᱟᱵᱚᱱ, ᱵᱟᱝ? ᱜᱟᱢᱪᱷᱟ ᱫᱚ ᱴᱩᱴᱨᱤᱜ ᱢᱮᱥᱮ᱾ ᱜᱟᱢᱪᱷᱟ ᱴᱩᱴᱨᱤᱜ ᱢᱮ᱾ ᱵᱟᱢ ᱴᱩᱴᱨᱤᱜᱼᱟ? ᱟᱢ ᱫᱮᱡᱚᱜ ᱟᱢ? ᱪᱚ, ᱪᱚ, ᱛᱟᱲᱟᱢ ᱤᱫᱤ ᱢᱮᱥᱮ, ᱚᱱᱠᱟᱛᱮ ᱥᱟᱭᱠᱮᱞ ᱟᱹᱪᱩᱨ ᱦᱚᱪᱚᱣᱟᱹᱧ ᱢᱮ᱾ ᱟᱪᱪᱷᱟ, ᱫᱮᱡ ᱠᱷᱟᱱᱮᱢ ᱫᱮᱡᱚᱜᱼᱟ, ᱦᱟᱯᱮ ᱥᱮ ᱥᱟᱭᱠᱮᱞ ᱟᱹᱪᱩᱨ ᱦᱚᱪᱚᱣᱟᱹᱧ ᱢᱮ᱾ ᱟᱨ ᱱᱤᱛᱚᱜ ᱫᱚ ᱚᱲᱟᱜ ᱜᱮᱵᱚᱱ ᱪᱟᱞᱟᱣ ᱩᱛᱟᱹᱨᱚᱜᱼᱟ, ᱟᱨ ᱵᱟᱨᱭᱟ ᱜᱟᱱ ᱫᱟᱹᱛᱟᱹᱱᱤ ᱠᱟᱹᱴᱤᱡ ᱯᱮᱴᱮᱡ ᱛᱚᱨᱟ ᱦᱩᱭᱩᱜᱼᱟ, ᱵᱟᱠᱷᱟᱡ ᱟᱹᱞᱤᱧ ᱫᱚ ᱥᱚᱲᱚᱠ ᱥᱚᱲᱚᱠ ᱛᱮᱞᱤᱧ ᱪᱟᱞᱟᱜᱼᱟ᱾ ᱥᱮ ᱟᱭ ᱱᱟᱛᱮ ᱨᱮᱢ ᱫᱮᱡᱚᱜᱼᱟ, ᱦᱮᱸ? ᱱᱟᱛᱮ ᱨᱮᱢ ᱫᱮᱡᱚᱜᱼᱟ᱾ ᱟᱪᱪᱷᱟ, ᱦᱮᱸ, ᱟᱭ ᱱᱚᱰᱮ, ᱚᱱᱮ ᱚᱸᱰᱮ ᱯᱷᱟᱸᱠᱟ ᱨᱮᱢ ᱫᱮᱡᱚᱜᱼᱟ᱾ ᱥᱮ ᱩᱱᱠᱩ ᱥᱟᱭᱠᱮᱞ ᱵᱟᱞᱟ ᱠᱚ ᱦᱤᱡᱩᱜ ᱠᱟᱱᱟ ᱠᱚ, ᱫᱷᱟᱠᱠᱟ ᱮᱢᱟᱱ ᱠᱮᱢᱟ ᱠᱚ᱾ ᱫᱮᱞᱟ, ᱫᱮᱡᱚᱜ ᱢᱮ᱾ ᱢᱟ, ᱫᱮᱡᱚᱜ ᱢᱮ, ᱪᱮᱫᱠᱟᱭ ᱫᱮᱡᱚᱜ ᱠᱟᱱᱟ ᱵᱚᱱ ᱧᱮᱞ ᱞᱮᱜᱮ᱾ ᱢᱟ, ᱟᱢ ᱛᱮᱜᱮ ᱪᱮᱫᱠᱟᱢ ᱫᱮᱡ ᱫᱟᱲᱮᱭᱟᱜᱼᱟ, ᱟᱨ ᱩᱱᱠᱩ ᱥᱟᱭᱠᱮᱞ ᱵᱟᱞᱟ ᱠᱚ ᱦᱤᱡᱩᱜ ᱠᱟᱱᱟ᱾ ᱪᱚᱞᱚ, ᱵᱟᱡᱟᱜ ᱟᱢ᱾ ᱟᱢᱜᱮ ᱵᱟᱡᱟᱣ ᱠᱟᱱᱟ᱾ ᱤᱧ ᱫᱚ ᱪᱮᱫᱟᱜ ᱤᱧ ᱵᱟᱡᱟᱣ ᱢᱮᱭᱟ? ᱟᱢ ᱛᱮᱢ ᱵᱟᱡᱟᱜ ᱠᱷᱟᱱ ᱥᱟᱵᱚᱜ ᱢᱮ ᱠᱮᱴᱮᱡ ᱧᱚᱜ᱾ ᱥᱟᱵ ᱟᱠᱟᱱᱟᱢ? ᱦᱮᱸ? ᱥᱟᱵ ᱟᱠᱟᱱᱟᱢ? ᱥᱟᱵ ᱟᱠᱟᱱᱟᱭ᱾ ᱠᱟᱴᱟ ᱵᱟᱭ ᱛᱟᱢ, ᱦᱟᱱᱮ ᱞᱟᱦᱟᱭ ᱛᱟᱢ ᱟᱹᱰᱤ ᱫᱤᱱ ᱞᱮᱠᱟ᱾ ᱦᱳᱭ᱾ ᱫᱟ᱾ ᱚᱱᱟ ᱚᱠᱟ ᱠᱚᱨᱮ ᱰᱟᱹᱨ ᱠᱚ ᱤᱭᱟᱹ ᱠᱟᱱᱟ, ᱚᱱᱟ ᱠᱚ ᱢᱤᱫ ᱵᱟᱨ ᱯᱮᱴᱮᱡ ᱟᱠᱚ ᱢᱮᱥᱮ᱾ ᱵᱟᱝ, ᱡᱟᱶᱟᱭ ᱛᱟᱹᱠᱤᱱ ᱠᱤᱱ ᱟᱹᱜᱩ ᱞᱮᱫᱟ ᱠᱚ ᱢᱮᱱᱛᱮ ᱠᱚ ᱞᱟᱹᱭ ᱟᱢᱟ᱾ ᱟᱹᱞᱤᱧ ᱫᱚ ᱥᱟᱭᱠᱮᱞ ᱞᱤᱧ ᱴᱷᱮᱞᱟᱣ ᱠᱟᱫᱟ᱾ ᱱᱚᱰᱮ ᱵᱟᱹᱭ ᱠᱚ ᱠᱟᱱᱟᱢ ᱯᱤᱪᱤᱞ᱾ ᱦᱮᱸ? ᱯᱤᱪᱤᱞ ᱵᱟᱹᱭ ᱠᱚ ᱠᱟᱱᱟᱢ᱾ ᱵᱷᱤᱛᱤᱨ ᱨᱤᱧ ᱵᱟᱹᱭᱜᱟᱹᱣ ᱟᱠᱟᱫ ᱵᱟᱠᱷᱟᱱ᱾ ᱱᱚᱰᱮ᱾ ᱵᱤᱨ ᱯᱟᱞᱟᱡᱚᱜ ᱠᱚ ᱪᱟᱜ ᱠᱟᱱᱟ ᱠᱚ, ᱟᱞᱮ ᱫᱚᱞᱮ ᱨᱩᱣᱟᱹᱲ ᱠᱟᱱᱟᱞᱮ᱾ ᱥᱟᱭᱠᱮᱞ ᱛᱮᱠᱚ ᱪᱟᱣ ᱤᱫᱤᱭᱮᱱᱟ᱾ ᱞᱟᱸᱫᱟᱣᱟᱫ ᱞᱮᱭᱟ ᱠᱚ ᱠᱟᱹᱴᱤᱡ, ᱵᱟᱝ, ᱚᱱᱟ ᱠᱟᱹᱴᱤᱡ ᱠᱚ ᱞᱟᱸᱫᱟᱣᱟᱫ ᱵᱚᱱᱟ᱾ ᱟᱨ ᱱᱤᱛᱚᱜ ᱫᱚ ᱟᱫᱚ ᱯᱩᱨᱟᱹ ᱚᱲᱟᱜ ᱜᱮᱞᱮ ᱪᱟᱣ ᱩᱛᱟᱹᱨᱚᱜᱼᱟ᱾ ᱡᱚᱛᱚ ᱱᱚᱰᱮᱱᱟᱜ ᱵᱤᱨ ᱨᱮᱱᱟᱜ ᱡᱟᱦᱟᱸ ᱠᱟᱹᱢᱤ ᱠᱚ ᱛᱟᱦᱮᱸ ᱠᱟᱱᱟ, ᱚᱱᱟ ᱠᱚᱫᱚᱞᱮ ᱜᱩᱪᱷᱟᱹᱣ ᱩᱛᱟᱹᱨ ᱠᱟᱫᱟᱞᱮ᱾ ᱥᱟᱠᱟᱢ ᱦᱮᱴᱮᱡ ᱠᱷᱚᱱᱟᱜ, ᱫᱟᱹᱛᱟᱹᱱᱤ ᱯᱮᱴᱮᱡ ᱠᱷᱚᱱᱟᱜ ᱥᱟᱱᱟᱢᱟᱜ ᱞᱮ ᱜᱩᱪᱷᱟᱹᱣ ᱠᱟᱫᱟ᱾ ᱟᱫᱚ ᱱᱤᱛᱚᱜ ᱫᱚ ᱚᱲᱟᱜ ᱵᱚᱱ ᱨᱩᱣᱟᱹᱲ ᱪᱟᱞᱟᱜᱼᱟ, ᱦᱮᱸ ᱥᱮ? ᱪᱚᱞᱚ᱾ ᱪᱚᱞᱚ ᱛᱟᱦᱚᱞᱮ ᱚᱲᱟᱜ ᱜᱮᱵᱚᱱ ᱨᱩᱣᱟᱹᱲ ᱪᱟᱞᱟᱣ ᱞᱮᱱ ᱜᱮ᱾ ᱱᱤᱛᱚᱜ ᱫᱚᱞᱮ ᱯᱩᱨᱟᱹ ᱚᱰᱚᱠ ᱥᱟᱡᱟᱣ ᱥᱟᱯᱲᱟᱣ ᱠᱟᱛᱮ ᱞᱮ ᱚᱰᱚᱠ ᱩᱛᱟᱹᱨ ᱟᱠᱟᱱᱟ᱾ ᱟᱨ ᱱᱤᱛᱚᱜ 10:30ᱴᱟ ᱞᱮᱠᱟ ᱥᱟᱰᱮᱜ ᱠᱟᱱᱟ᱾ ᱟᱨ ᱱᱩᱭ ᱫᱚ ᱵᱤᱴᱤ ᱫᱚ ᱥᱟᱭᱠᱮᱞ ᱨᱮ ᱢᱮᱱᱟᱭᱟ, ᱟᱨ ᱱᱩᱭ ᱦᱚᱸ ᱵᱚᱸᱜᱟ ᱠᱩᱲᱤ ᱞᱮᱠᱟ ᱜᱮ ᱥᱟᱡᱟᱣ ᱟᱠᱟᱱᱟᱭ, ᱯᱩᱨᱟᱹ ᱠᱟᱥᱚ ᱵᱟᱸᱫᱮ ᱟᱠᱟᱱ ᱛᱮ, ᱟᱨ ᱵᱮᱜᱽ ᱵᱟᱨᱭᱟ, ᱟᱨ ᱥᱟᱭᱠᱮᱞ ᱫᱚ ᱦᱟᱸᱰᱮ ᱞᱮ ᱡᱚᱢᱟᱭᱟᱞᱮ᱾ ᱟᱨ ᱱᱚᱜᱼᱚᱭ ᱵᱮᱜᱽ ᱨᱮᱫᱚ ᱡᱟ ᱥᱟᱢᱟᱱ ᱠᱚ ᱢᱮᱱᱟᱜᱼᱟ, ᱡᱟᱢᱟ ᱯᱮᱱᱴ, ᱤᱱᱟᱹ ᱠᱚᱜᱮ᱾ ᱪᱮᱫ? ᱦᱮᱸ᱾ ᱪᱚᱞᱚ ᱛᱟᱦᱚᱞᱮ ᱦᱟᱸᱰᱮ ᱮᱠᱟᱞ ᱛᱮᱵᱚᱱ ᱧᱟᱯᱟᱢᱟ ᱦᱟᱸᱜ, ᱟᱨᱚ ᱦᱟᱱᱛᱮ ᱨᱮ᱾ ᱥᱟᱭᱠᱮᱞ ᱫᱚᱧ ᱡᱚᱢᱟ ᱦᱚᱴᱚ ᱠᱟᱫᱟ, ᱡᱚᱢᱟ ᱠᱟᱛᱮ ᱵᱟᱝᱠᱷᱟᱡ ᱪᱟᱞᱟᱣ ᱦᱩᱭᱩᱜᱼᱟ᱾ ᱦᱟᱱᱠᱤᱱ ᱫᱚ ᱦᱟᱱᱟ ᱫᱷᱟᱨᱮ ᱠᱤᱱ ᱛᱤᱸᱜᱩ ᱟᱠᱟᱱ ᱛᱟᱵᱚᱱᱟ, ᱟᱨ ᱵᱟᱥ ᱠᱚᱦᱚᱸ ᱞᱟᱜᱟᱣ ᱠᱟᱱᱟ ᱚᱱᱟ ᱫᱷᱟᱨᱮ᱾ ᱟᱨ ᱚᱴᱳ ᱛᱮᱞᱮ ᱪᱟᱞᱟᱜ ᱟᱞᱮ, ᱵᱟᱥ ᱛᱮᱫᱚ ᱵᱟᱞᱮ ᱪᱟᱞᱟᱜ ᱟᱞᱮ ᱦᱟᱸᱜ ᱠᱷᱟᱡ᱾ ᱜᱟᱹᱰᱤ ᱠᱚᱧ ᱧᱮᱞ ᱞᱮᱜᱮ, ᱦᱟᱱᱟ ᱫᱷᱟᱨᱮᱧ ᱯᱟᱨᱚᱢ ᱞᱮᱱ ᱜᱮ᱾ ᱚᱴᱳ ᱛᱮᱜᱮ ᱞᱮ ᱪᱟᱞᱟᱜ ᱟᱞᱮ, ᱱᱚᱣᱟ ᱫᱷᱟᱨᱮ ᱚᱴᱳ ᱛᱤᱸᱜᱩ ᱟᱠᱟᱱᱟ ᱦᱟᱸᱜ ᱠᱷᱟᱡ᱾ ᱚᱠᱟ ᱴᱷᱮᱱ ᱠᱤᱱ ᱛᱤᱸᱜᱩ ᱟᱠᱟᱱᱟ ᱠᱤᱱ᱾ ᱛᱚ, ᱟᱨ ᱱᱚᱣᱟ ᱚᱴᱳ ᱨᱮᱜᱮ ᱞᱮ ᱫᱮᱡ ᱟᱠᱟᱱᱟ, ᱠᱟᱹᱴᱤᱡ ᱯᱮᱨᱮᱡ ᱧᱚᱜ ᱠᱟᱛᱮ ᱜᱮᱞᱮ ᱫᱮᱡ ᱟᱠᱟᱱᱟᱞᱮ᱾ ᱟᱨ ᱫᱚᱢᱮᱧ ᱩᱫᱽᱜᱟᱹᱨ ᱮᱱᱟ, ᱥᱟᱭᱠᱮᱞ ᱛᱮᱞᱮ ᱦᱮᱡ ᱮᱱᱟᱞᱮ ᱦᱟᱸᱜ ᱠᱷᱟᱡ, ᱟᱹᱰᱤ ᱛᱮᱫ ᱜᱤᱧ ᱩᱫᱽᱜᱟᱹᱨ ᱤᱫᱤᱭᱮᱱᱟ᱾ ᱥᱟᱭᱠᱮᱞ ᱛᱮ ᱩᱱ ᱥᱟᱺᱜᱤᱧ 3 ᱠᱤᱞᱳᱢᱤᱴᱟᱨ ᱦᱚᱨ ᱞᱟᱜᱟ ᱟᱹᱜᱩ ᱦᱩᱭᱱᱟ, ᱟᱨ ᱱᱩᱠᱤᱱ ᱫᱚ ᱱᱚᱣᱟ ᱛᱟᱭᱱᱚᱢ ᱫᱷᱟᱨᱮ ᱠᱤᱱ ᱫᱩᱲᱩᱵ ᱟᱠᱟᱱᱟ ᱠᱤᱱ, ᱯᱩᱨᱟᱹ ᱯᱮᱨᱮᱡ ᱧᱚᱜ ᱠᱟᱛᱮ ᱜᱮᱞᱮ ᱫᱩᱲᱩᱵ ᱟᱠᱟᱱᱟᱞᱮ᱾ ᱟᱨ ᱞᱟᱦᱟ ᱥᱮᱫ ᱧᱮᱞ ᱯᱮ ᱪᱮᱫᱠᱟ ᱪᱟᱞᱟᱜ ᱠᱟᱱᱟ᱾ ᱟᱞᱮ ᱢᱟ ᱦᱟᱱᱮ ᱮᱱᱟᱝ ᱥᱮᱛᱟᱜ ᱨᱮᱜᱮ ᱪᱟᱣ ᱠᱚ ᱢᱮᱛᱟᱜ ᱞᱮ ᱛᱟᱦᱮᱸᱫ, ᱟᱞᱮ ᱫᱚ ᱥᱮᱛᱟᱜ ᱨᱮ ᱵᱟᱞᱮ ᱪᱟᱣ ᱫᱟᱲᱮ ᱠᱟᱜ ᱠᱚᱣᱟ᱾ ᱱᱤᱛᱚᱜ ᱱᱟᱭ ᱱᱟᱭ ᱠᱟᱛᱮ 11:30ᱴᱟ, 11:30ᱴᱟ ᱞᱮᱠᱟ ᱥᱟᱰᱮ ᱠᱟᱱᱟ, ᱯᱷᱳᱱ ᱞᱮᱫ ᱛᱟᱦᱮᱸᱫ ᱠᱚ, ᱛᱟᱠᱚ ᱛᱤᱨᱮ ᱯᱮ ᱦᱤᱡᱩᱜ ᱠᱟᱱᱟ? ᱟᱨ ᱨᱚᱲ ᱠᱚ ᱪᱮᱫ ᱞᱮᱠᱟ ᱟᱸᱡᱚᱢᱚᱜ ᱠᱟᱱᱟ ᱦᱟᱸᱜ, ᱚᱱᱟ ᱜᱮ ᱵᱟᱹᱧ ᱞᱟᱹᱭ ᱫᱟᱲᱮᱭᱟᱜ ᱠᱟᱱᱟ᱾ ᱟᱨ ᱟᱹᱰᱤ ᱥᱮᱛᱟᱜ ᱨᱮᱜᱮ ᱪᱟᱣ ᱠᱚ ᱞᱟᱹᱭ ᱞᱮᱫᱟ᱾ ᱩᱱᱠᱩᱣᱟᱜ ᱛᱮᱦᱮᱧ ᱫᱚ ᱟᱥᱚᱞ ᱠᱟᱛᱷᱟ ᱦᱩᱭᱩᱜ ᱠᱟᱱᱟ, ᱵᱚᱸᱜᱟ ᱵᱩᱨᱩ ᱠᱟᱱᱟ ᱠᱚ ᱛᱚ, ᱚᱱᱟ ᱠᱷᱟᱹᱛᱤᱨ ᱛᱮ ᱦᱟᱸᱜ সে আবার একে বলছে, মতনের বেটাকে বলছে, আমি বলি, তাহলে cancel। ᱟᱞᱮ ᱫᱚᱞᱮ ᱢᱚᱱᱮ ᱞᱮᱫᱟ ᱟᱹᱰᱤ ᱫᱮᱨᱤ ᱠᱟᱛᱮ ᱜᱮᱞᱮ ᱪᱟᱞᱟᱜᱼᱟ᱾ ᱱᱤᱛ ᱫᱚ ᱯᱩᱨᱟᱹ ᱚᱨᱫᱷᱮᱠ ᱨᱟᱥᱛᱟ ᱵᱚᱱ ᱦᱮᱡ ᱩᱛᱟᱹᱨ ᱟᱠᱟᱱᱟ, ᱟᱨ ᱠᱤᱪᱷᱩ ᱠᱷᱚᱱ ᱪᱟᱞᱟᱣ ᱞᱮᱱᱠᱷᱟᱱ ᱜᱮ ᱦᱟᱸᱜ ᱟᱬᱜᱚ ᱦᱩᱭᱩᱜᱼᱟ᱾ ᱚᱸᱰᱮ ᱠᱷᱚᱱ ᱜᱮ ᱟᱨᱦᱚᱸ ᱢᱤᱫᱴᱟᱝ ᱴᱳᱴᱳ ᱥᱟᱵ ᱦᱩᱭᱩᱜᱼᱟ, ᱛᱟᱨᱯᱚᱨ ᱚᱸᱰᱮ ᱜᱮ ᱦᱟᱸᱜ ᱠᱷᱟᱡ ᱤᱫᱤ ᱦᱩᱭᱩᱜᱼᱟ᱾ ᱟᱨ ᱱᱟᱹᱭᱦᱟᱨ ᱠᱚᱫᱚ ᱫᱚᱢᱮ ᱫᱚ ᱵᱟᱝ ᱥᱟᱺᱜᱤᱧ ᱛᱟᱵᱚᱱᱟ, ᱟᱹᱰᱤ ᱥᱩᱨ ᱨᱮᱜᱮ ᱵᱚᱱ ᱠᱚᱨᱟᱣ ᱠᱟᱜᱼᱟ᱾ ᱠᱷᱩᱵ ᱜᱮ ᱥᱩᱨᱟ, ᱥᱟᱭᱠᱮᱞ ᱛᱮᱠᱷᱟᱱ ᱫᱚ 2 ᱛᱷᱮᱠᱮ 45 ᱛᱷᱮᱠᱮ 50 ᱢᱤᱱᱤᱴ ᱵᱷᱤᱛᱤᱨ ᱨᱮᱜᱮ ᱥᱟᱭᱠᱮᱞ ᱛᱮᱫᱚ ᱥᱤᱝᱜᱮᱞ ᱦᱮᱡ ᱜᱟᱱᱚᱜᱼᱟ᱾ ᱟᱨ ᱰᱚᱵᱚᱞ ᱠᱷᱟᱱ ᱫᱚ ᱟᱨᱟᱢ ᱥᱮ ᱰᱚᱵᱚᱞ ᱛᱮᱢ ᱦᱮᱡ ᱞᱮᱱᱠᱷᱟᱱ ᱳᱭ 2-3 ᱜᱷᱟᱹᱲᱤᱡ ᱞᱟᱜᱟᱜᱼᱟ, 2.5 ᱜᱷᱚᱱᱴᱟ᱾ ᱫᱮᱞᱟ, ᱱᱚᱜᱼᱚ ᱱᱚᱝᱠᱟ ᱞᱮ ᱛᱟᱲᱟᱢ ᱠᱟᱫᱟ ᱟᱨ ᱚᱱᱠᱟ ᱜᱟᱹᱰᱤ ᱠᱚ ᱡᱟᱢ ᱟᱠᱟᱱᱟ ᱫᱚᱢᱮ ᱛᱟᱭᱱᱚᱢ ᱥᱮᱫ ᱛᱮᱦᱚᱸ, ᱟᱨ ᱢᱤᱫ ᱫᱷᱟᱣ ᱚᱴᱳ ᱞᱮ ᱥᱟᱵ ᱛᱮᱞᱮ ᱪᱟᱞᱟᱜ ᱟᱞᱮ ᱦᱟᱸᱜ ᱠᱷᱟᱡ᱾ ᱟᱨ ᱢᱤᱫᱴᱟᱝ ᱱᱚᱰᱮ ᱫᱚ ᱱᱚᱝᱠᱟ ᱜᱟᱹᱰᱤ ᱡᱟᱢ ᱟᱠᱟᱱᱟ ᱟᱨ ᱱᱩᱠᱤᱱ ᱫᱚ ᱱᱚᱛᱮ ᱠᱷᱚᱱᱟᱜ ᱞᱮ ᱛᱟᱲᱟᱢ᱾ ᱦᱚᱲᱟᱜ ᱚᱴᱳ ᱨᱮᱞᱮ ᱫᱮᱡ ᱟᱠᱟᱱᱟ ᱟᱨᱦᱚᱸ ᱜᱷᱩᱨᱮ ᱛᱮ ᱟᱨ ᱢᱤᱫᱴᱟᱝ ᱚᱴᱳ ᱨᱮᱞᱮ ᱫᱮᱡ ᱟᱠᱟᱱᱟ ᱟᱨ ᱵᱤᱴᱤ ᱫᱚ ᱦᱚᱸ ᱱᱚᱣᱟ ᱞᱤᱧ ᱦᱟᱛᱟᱣ ᱠᱟᱣᱫᱮᱭᱟ, ᱦᱚᱸ ᱱᱚᱣᱟ ᱧᱩᱣᱟᱜ᱾ ᱟᱨ ᱤᱧ ᱫᱚ ᱱᱚᱣᱟ ᱫᱷᱟᱨᱮ ᱢᱤᱱᱟᱹᱧᱟ ᱟᱨ ᱱᱚᱣᱟ ᱫᱷᱟᱨᱮ ᱥᱤᱱ ᱠᱚᱫᱚ ᱦᱚᱸ ᱱᱚᱝᱠᱟ ᱠᱚ ᱡᱟᱢ ᱟᱠᱟᱱᱟ᱾ ᱱᱚᱣᱟ ᱫᱚ ᱢᱮᱱ ᱨᱳᱰ ᱠᱟᱱᱟ, ᱱᱚᱰᱮ ᱠᱷᱚᱱ ᱫᱚ ᱡᱟᱹᱥᱛᱤ ᱥᱚᱢᱚᱭ ᱵᱟᱝ ᱞᱟᱜᱟᱜᱼᱟ, ᱵᱮᱥᱤ ᱜᱷᱟᱹᱲᱤᱡ ᱵᱟᱝ ᱞᱟᱜᱟᱜᱼᱟ᱾ ᱱᱚᱣᱟ ᱫᱷᱟᱨᱮ ᱫᱚᱢᱮ ᱚᱴᱳ ᱠᱚ ᱡᱟᱢ ᱟᱠᱟᱱᱟ, ᱚᱱᱮ ᱚᱱᱟ ᱥᱟᱭᱤᱰ ᱫᱚ ᱫᱚᱢᱮ ᱜᱟᱹᱰᱤ ᱠᱚ ᱱᱚᱰᱮ ᱫᱚ ᱴᱨᱟᱯᱷᱤᱠ ᱤᱭᱟᱹ ᱠᱟᱱᱟ ᱛᱚ, ᱱᱚᱣᱟ ᱫᱷᱟᱨᱮ ᱦᱚᱸ ᱴᱳᱴᱳ ᱠᱚᱠᱚ ᱛᱤᱸᱜᱩ ᱵᱟᱲᱟ ᱟᱠᱟᱫᱟ ᱠᱚ ᱱᱚᱜᱼᱚ ᱱᱚᱝᱠᱟ᱾ ᱟᱞᱮ ᱫᱚ ᱱᱚᱣᱟ ᱫᱷᱟᱨᱮ ᱛᱮ ᱦᱚᱸ ᱵᱤᱴᱤ ᱫᱚᱭ ᱧᱩᱭᱮᱫᱟᱭ ᱠᱟᱹᱴᱤᱡ, ᱡᱚᱢ ᱟᱠᱟᱫ ᱛᱮ ᱵᱟᱝ᱾ ᱪᱚᱞᱚ ᱛᱟᱦᱚᱞᱮ ᱵᱚᱱ ᱪᱟᱞᱟᱣ ᱞᱮᱱ ᱜᱮ᱾ ᱱᱤᱛᱚᱜ ᱫᱚᱞᱮ ᱱᱚᱜᱼᱚᱭ ᱨᱳᱰ ᱠᱷᱚᱱᱟᱜ ᱫᱚᱞᱮ ᱟᱬᱜᱚᱭᱮᱱᱟ ᱟᱨ ᱵᱤᱴᱤ ᱫᱚᱞᱤᱧ ᱪᱮᱫ ᱞᱮᱠᱟᱞᱤᱧ ᱛᱟᱲᱟᱢ ᱦᱚᱪᱚ ᱠᱟᱫᱮᱭᱟ ᱥᱤᱛᱩᱝ ᱥᱤᱛᱩᱝ ᱛᱮ᱾ ᱪᱷᱟᱛᱟ ᱫᱚᱞᱮ ᱟᱹᱜᱩ ᱠᱟᱣᱱᱟᱞᱮ᱾ ᱫᱮ ᱢᱤᱫᱴᱟᱝ ᱵᱮᱜᱽ ᱤᱧ ᱥᱟᱵ ᱮᱫᱟ᱾ ᱛᱚᱲᱟ ᱢᱮᱱᱟᱜ ᱛᱟᱭᱟ, ᱫᱮ ᱪᱷᱟᱛᱟᱭ ᱢᱮ, ᱫᱚᱢᱮ ᱥᱤᱛᱩᱝ ᱠᱟᱫᱟᱭ ᱦᱟᱸᱜ᱾ ᱦᱟᱱᱟ ᱫᱷᱟᱨᱮ ᱪᱟᱜ ᱢᱮ᱾ ᱵᱟᱠᱷᱟᱱ ᱵᱟᱨᱭᱟ ᱵᱮᱜᱽ ᱮᱢᱟᱹᱧ ᱢᱮ, ᱩᱱᱤ ᱦᱟᱢ ᱦᱟᱱ ᱫᱟᱲᱮᱭᱟᱜᱼᱟ᱾ ᱱᱩᱭ ᱦᱟᱸᱜ ᱞᱮ ᱪᱟᱜ ᱠᱟᱱᱟ, ᱵᱟᱨᱭᱟ ᱵᱮᱜᱽ ᱠᱚ ᱴᱮᱣᱮᱧ ᱦᱚᱪᱚ ᱠᱟᱹᱫᱤᱧᱟ᱾ ᱟᱫᱚ ᱤᱫᱤᱭᱟᱢ, ᱥᱟᱵ ᱤᱫᱤᱭᱟᱢ ᱛᱚ, ᱫᱟᱫᱟ, ᱦᱟᱸᱰᱮ ᱡᱟᱢ ᱫᱟᱫᱟ ᱟᱢ᱾ ᱦᱟᱸᱰᱮ ᱫᱟᱫᱟ ᱮᱢᱟᱭ ᱢᱮ᱾ ᱦᱮᱸ? ᱠᱩᱠᱞᱤ ᱫᱚ ᱵᱟᱝ ᱵᱚᱞᱚ᱾ ᱱᱤᱛᱚᱜ ᱫᱚᱞᱮ ᱛᱤᱭᱟᱹᱜ ᱟᱹᱜᱩ ᱜᱚᱫ ᱟᱠᱟᱫᱟ, ᱟᱨ ᱠᱟᱹᱴᱤᱡ ᱪᱩᱞᱩᱝ ᱵᱟᱹᱠᱤ ᱢᱮᱱᱟᱜᱼᱟ ᱦᱟᱸᱜ ᱞᱮ ᱛᱟᱲᱟᱢ ᱟᱠᱟᱫ ᱜᱮᱭᱟᱞᱮ᱾ ᱟᱨ ᱛᱤ ᱨᱮᱫᱚ ᱯᱮ ᱧᱮᱞᱮᱫ ᱛᱤᱧᱟᱹ ᱵᱟᱨᱭᱟ ᱵᱮᱜᱽ ᱢᱮᱱᱟᱜ ᱛᱤᱧᱟᱹ, ᱟᱨ ᱱᱩᱠᱤᱱ ᱫᱚᱠᱤᱱ ᱪᱷᱟᱛᱟ ᱟᱠᱟᱱᱟ ᱠᱤᱱ᱾ ᱪᱚᱞᱚ, ᱟᱨ ᱪᱷᱟᱛᱟᱜ ᱢᱮᱭᱟ, ᱪᱷᱟᱛᱟᱜ ᱢᱮᱭᱟ, ᱥᱤᱛᱩᱝ ᱠᱟᱱᱟ ᱫᱚᱢᱮ᱾ ᱟᱹᱣᱨᱤ ᱞᱮ ᱛᱤᱭᱟᱹᱜᱟ, ᱮᱠᱷᱚᱱ ᱞᱮ ᱛᱟᱲᱟᱢ ᱟᱠᱟᱫᱟᱹᱧ, ᱢᱤᱫᱴᱟᱝ ᱵᱮᱜᱽ ᱤᱧ ᱮᱢᱟ ᱫᱮᱭᱟ᱾ ᱠᱷᱩᱵ ᱡᱤᱱᱤᱥ ᱠᱚᱫᱚ ᱵᱟᱞᱮ ᱟᱹᱜᱩᱭᱮᱫᱟ, ᱵᱤᱴᱤᱭᱟᱜ ᱜᱮ ᱡᱟᱢᱟ ᱯᱮᱱᱴ ᱢᱮᱱᱟᱜ ᱛᱟᱭᱟ, ᱫᱚᱢᱮ ᱠᱤᱪᱷᱩ ᱫᱚ ᱵᱟᱝᱞᱮ ᱟᱹᱜᱩᱭᱮᱫᱟ᱾ ᱪᱚᱞᱚ ᱛᱟᱦᱚᱞᱮ, ᱦᱟᱸᱰᱮ ᱫᱚ ᱟᱫᱚ ᱵᱞᱚᱜ ᱛᱮᱭᱟᱨᱚᱜᱼᱟ ᱥᱮ ᱵᱟᱝ ᱛᱮᱭᱟᱨᱚᱜᱼᱟ ᱵᱟᱲᱟᱭ ᱵᱟᱹᱱᱩᱜᱼᱟ, ᱦᱟᱸᱜ ᱠᱷᱟᱡ ᱪᱮᱫᱠᱟ ᱥᱤᱪᱩᱭᱮᱥᱚᱱ᱾